ᱱᱚᱣᱟ ᱥᱚᱝᱥᱟᱨ ᱨᱮ ᱵᱚᱭᱦᱟ ᱢᱤᱫᱴᱮᱡ ᱫᱚ ᱥᱟᱱᱟᱢ ᱦᱚᱲᱟᱜ ᱜᱷᱟᱨᱚᱸᱡᱽ ᱨᱮᱵᱚᱱ ᱧᱮᱞ ᱧᱟᱢ ᱠᱮᱭᱟ, ᱟᱨ ᱚᱱᱟ ᱫᱚ ᱦᱩᱭᱩᱜ ᱠᱟᱱᱟ ᱡᱮ ᱟᱢ ᱵᱟᱵᱟᱣᱟᱜ ᱛᱤᱱᱟᱹᱜ ᱜᱩᱱ ᱛᱟᱦᱮᱸ ᱠᱟᱱᱟ ᱵᱟᱝ, ᱟᱢᱟᱜ ᱫᱚ ᱩᱱᱟᱹᱜ ᱫᱚ ᱵᱟᱹᱱᱩᱜᱼᱟ᱾ ᱟᱢ ᱵᱟᱵᱟ ᱛᱤᱱᱟᱹᱜ ᱨᱟᱱ ᱢᱩᱨᱜᱟᱹᱱᱮ ᱵᱟᱲᱟᱭ ᱠᱟᱱ ᱛᱟᱦᱮᱱᱟ ᱵᱟᱝ, ᱢᱮᱱᱠᱷᱟᱱ ᱟᱢ ᱫᱚ ᱦᱟᱸᱜ ᱩᱱᱟᱹᱜ ᱵᱟᱢ ᱪᱮᱫ ᱫᱟᱲᱮᱭᱟᱫᱟ᱾ ᱟᱢ ᱵᱟᱵᱟ ᱡᱩᱫᱤ ᱢᱟᱦᱟᱥᱚᱭᱮ ᱛᱟᱦᱮᱸ ᱠᱟᱱ ᱠᱷᱟᱡ, ᱟᱢ ᱫᱚ ᱵᱟᱢ ᱢᱟᱦᱟᱥᱚᱭ ᱫᱟᱲᱮᱭᱟᱫᱟ᱾ ᱟᱢ ᱵᱟᱵᱟ ᱡᱩᱫᱤ ᱰᱤᱥᱤ ᱛᱟᱦᱮᱸ ᱠᱟᱱᱟ, ᱛᱚᱵᱮ ᱠᱷᱟᱱ ᱟᱢ ᱫᱚ ᱵᱟᱢ ᱵᱮᱱᱟᱣ ᱫᱟᱲᱮᱭᱟᱫᱟ᱾ ᱟᱢ ᱵᱟᱵᱟ ᱡᱩᱫᱤ ᱵᱤᱰᱤᱳ ᱥᱟᱦᱮᱵᱽ ᱮ ᱛᱟᱦᱮᱸ ᱠᱟᱱᱟ, ᱛᱚᱵᱮ ᱠᱷᱟᱱ ᱟᱢ ᱫᱚ ᱵᱟᱢ ᱵᱮᱱᱟᱣ ᱫᱟᱲᱮᱭᱟᱫᱟ᱾ ᱟᱫᱚ ᱤᱧ ᱫᱚ ᱱᱤᱱᱟᱹᱜ ᱜᱤᱧ ᱢᱮᱱᱟ ᱵᱚᱭᱦᱟ, ᱡᱮ ᱟᱢ ᱵᱟᱵᱟᱣᱟᱜ ᱛᱤᱱᱟᱹᱜ ᱜᱩᱱ ᱛᱟᱦᱮᱸ ᱠᱟᱱᱟ ᱵᱟᱝ, ᱚᱱᱟ ᱠᱷᱚᱡ ᱫᱚ ᱟᱢᱟᱜ ᱜᱩᱱ ᱫᱚ ᱟᱞᱚᱢ ᱠᱚᱢ ᱦᱚᱪᱚᱭ ᱛᱟᱢᱟ, ᱚᱱᱟ ᱠᱷᱚᱡ ᱡᱮᱢᱚᱱ ᱡᱟᱹᱥᱛᱤ ᱦᱩᱭᱩᱜ ᱛᱟᱢ, ᱢᱟᱱᱮ ᱠᱚᱢ ᱥᱮᱫ ᱫᱚ ᱵᱟᱝ᱾ ᱚᱱᱠᱟ ᱜᱮ ᱵᱚᱭᱦᱟ ᱢᱤᱫᱴᱮᱡ ᱟᱹᱰᱤ ᱢᱟᱨᱟᱝ ᱦᱚᱲᱮ ᱛᱟᱦᱮᱸ ᱠᱟᱱᱟ, ᱟᱹᱰᱤ ᱛᱮ ᱟᱹᱰᱤ ᱢᱟᱨᱟᱝ᱾ ᱫᱷᱚᱱ ᱫᱚᱣᱞᱚᱛ ᱴᱟᱠᱟ ᱯᱚᱭᱥᱟ ᱩᱱᱤ ᱱᱩᱱᱟᱹᱜ ᱮ ᱠᱟᱢᱟᱣ ᱞᱮᱫᱟ ᱵᱟᱝ, ᱱᱩᱱᱟᱹᱜ ᱮ ᱠᱟᱢᱟᱣ ᱞᱮᱫᱟ ᱵᱟᱝ, ᱢᱟᱱᱮ ᱥᱟᱱᱟᱢᱟᱜ ᱡᱤᱱᱤᱥ ᱛᱮ ᱩᱱᱤ ᱯᱩᱨᱩᱱ ᱟᱠᱟᱱ ᱛᱟᱦᱮᱱᱟ᱾ ᱟᱫᱚ ᱵᱚᱭᱦᱟ ᱢᱤᱫ ᱫᱤᱱ ᱩᱱᱤ ᱤᱱᱴᱟᱨᱵᱷᱤᱭᱩ ᱨᱮᱠᱚ ᱠᱩᱞᱤᱭᱮᱫᱮ ᱠᱟᱱᱟ ᱡᱮ ᱟᱢ ᱱᱩᱱᱟᱹᱜ ᱫᱷᱚᱱ ᱫᱚᱣᱞᱚᱛ ᱴᱟᱠᱟ ᱯᱚᱭᱥᱟᱢ ᱠᱟᱢᱟᱣ ᱠᱮᱫᱟ, ᱚᱲᱟᱜ ᱫᱩᱣᱟᱹᱨ ᱦᱚᱸᱢ ᱵᱮᱱᱟᱣ ᱠᱮᱫᱟ, ᱟᱫᱚ ᱛᱟᱭᱚᱢ ᱫᱟᱨᱟᱢ ᱟᱢ ᱪᱮᱫ ᱮᱢ ᱦᱩᱫᱤᱥ ᱠᱟᱜᱼᱟ ᱜᱤᱫᱽᱨᱟᱹ ᱠᱚ ᱞᱟᱹᱜᱤᱫ? ᱟᱫᱚ ᱵᱚᱭᱦᱟ ᱩᱱ ᱥᱚᱢᱚᱭ ᱩᱱᱤ ᱢᱮᱱᱫᱟ ᱡᱮ ᱤᱧ ᱦᱟᱲᱟᱢᱵᱟ ᱫᱚ ᱩᱸᱴ ᱨᱮ ᱫᱮᱡᱚᱜ ᱠᱟᱱ ᱛᱟᱦᱮᱱᱟ, ᱤᱧ ᱵᱟᱵᱟ ᱫᱚ ᱢᱚᱴᱚᱨ ᱥᱟᱭᱠᱮᱞ ᱨᱮ ᱫᱮᱡᱚᱜ ᱠᱟᱱ ᱛᱟᱦᱮᱱᱟ, ᱤᱧ ᱫᱩᱧ ᱫᱮᱡ ᱮᱱᱟ ᱪᱟᱨ ᱪᱟᱠᱟ ᱨᱮ, ᱤᱧ ᱨᱮᱱ ᱠᱚᱲᱟ ᱫᱚ ᱚᱱᱟ ᱠᱷᱚᱱᱟᱜ ᱟᱨᱦᱚᱸ ᱢᱟᱦᱜᱟ ᱜᱟᱹᱰᱤ ᱨᱤᱧ ᱫᱮᱡ ᱦᱚᱪᱚ ᱠᱮᱫᱮᱭᱟ, ᱟᱨ ᱤᱧ ᱨᱮᱱ ᱜᱚᱲᱚᱢ ᱜᱤᱫᱽᱨᱟᱹ ᱫᱚ ᱦᱟᱸᱜ ᱟᱨᱦᱚᱸ ᱩᱸᱴ ᱨᱮᱜᱮ ᱠᱚ ᱫᱮᱡᱚᱜᱼᱟ᱾ ᱟᱫᱚ ᱠᱚ ᱢᱮᱛᱟᱭ ᱠᱟᱱᱟ, "ᱱᱚᱝᱠᱟ ᱫᱚ ᱪᱤᱠᱟᱹᱛᱮ ᱦᱩᱭᱩᱜᱼᱟ?" ᱟᱫᱚ ᱵᱚᱭᱦᱟ ᱩᱱ ᱥᱚᱢᱚᱭ ᱩᱱᱤ ᱢᱮᱱᱫᱟ, "ᱧᱮᱞ ᱯᱮ, ᱟᱞᱮ ᱫᱚ ᱟᱹᱰᱤ ᱠᱚᱥᱴᱚ ᱞᱮ ᱛᱟᱦᱮᱸ ᱠᱟᱱᱟ, ᱟᱹᱰᱤ ᱠᱚᱥᱴᱚ ᱞᱮ ᱛᱟᱦᱮᱸ ᱠᱟᱱᱟ, ᱫᱷᱚᱱ ᱫᱚᱣᱞᱚᱛ ᱴᱟᱠᱟ ᱯᱚᱭᱥᱟ ᱛᱮ ᱟᱹᱰᱤ ᱠᱚᱥᱴᱚ ᱞᱮ ᱛᱟᱦᱮᱸ ᱠᱟᱱᱟ᱾ ᱟᱫᱚ ᱤᱧ ᱨᱮᱱ ᱟᱭᱳ ᱟᱨ ᱵᱟᱵᱟ ᱟᱹᱰᱤ ᱠᱩᱨᱩᱢᱩᱴᱩ ᱠᱟᱛᱮ ᱥᱮ ᱟᱹᱰᱤ ᱠᱚᱥᱴᱚ ᱠᱟᱛᱮ ᱤᱧ ᱠᱤᱱ ᱯᱟᱲᱦᱟᱣ ᱦᱚᱪᱚ ᱠᱤᱫᱤᱧᱟ, ᱟᱨ ᱱᱚᱜᱼᱚᱭ ᱛᱤᱦᱤᱧ ᱟᱹᱰᱤ ᱢᱟᱨᱟᱝ ᱦᱚᱲᱤᱧ ᱵᱮᱱᱟᱣ ᱮᱱᱟ ᱱᱚᱣᱟ ᱥᱚᱝᱥᱟᱨ ᱨᱮ᱾ ᱟᱫᱚ ᱤᱧ ᱨᱮᱱ ᱜᱤᱫᱽᱨᱟᱹ ᱫᱚ ᱦᱟᱸᱜ ᱪᱮᱫ ᱠᱚᱥᱴᱚ ᱜᱮ ᱵᱟᱠᱚ ᱵᱩᱡᱽ ᱞᱮᱫᱟ, ᱢᱟᱱᱮ ᱥᱚᱢᱚᱭ ᱨᱮ ᱥᱟᱱᱟᱢᱟᱜ ᱠᱚ ᱧᱟᱢ ᱠᱮᱫᱟ, ᱥᱚᱢᱚᱭ ᱨᱮ ᱡᱚᱢ ᱧᱩ ᱠᱚ ᱧᱟᱢ ᱠᱮᱫᱟ, ᱥᱚᱢᱚᱭ ᱨᱮ ᱴᱟᱠᱟ ᱯᱚᱭᱥᱟ ᱠᱚ ᱧᱟᱢ ᱠᱮᱫᱟ, ᱥᱚᱢᱚᱭ ᱨᱮ ᱠᱤᱪᱨᱤᱡ ᱠᱷᱟᱹᱰᱩᱣᱟᱹᱜ ᱠᱚ ᱧᱟᱢ ᱠᱮᱫᱟ, ᱢᱟᱱᱮ ᱥᱚᱢᱚᱭ ᱨᱮ ᱥᱟᱱᱟᱢᱟᱜ ᱠᱚ ᱧᱟᱢ ᱠᱮᱫᱟ, ᱟᱨ ᱪᱮᱫ ᱠᱚᱥᱴᱚ ᱜᱮ ᱵᱟᱠᱚ ᱵᱩᱡᱽ ᱞᱮᱫᱟ᱾ ᱟᱫᱚ ᱦᱟᱸᱜ ᱞᱟᱦᱟ ᱥᱮᱫ ᱫᱚ ᱪᱟᱞᱟᱜ ᱨᱮᱭᱟᱜ ᱫᱚ ᱵᱟᱠᱚ ᱦᱩᱫᱤᱥ ᱫᱟᱲᱮᱭᱟᱜᱼᱟ, ᱪᱮᱫᱟᱜ ᱥᱮ ᱮᱱᱛᱮᱫ ᱥᱚᱢᱚᱭ ᱨᱮ ᱥᱟᱱᱟᱢᱟᱜ ᱠᱚ ᱧᱟᱢ ᱠᱮᱫᱟ᱾ ᱟᱫᱚ ᱚᱱᱟᱛᱤᱧ ᱢᱮᱱᱟ ᱵᱚᱭᱦᱟ, ᱡᱮ ᱢᱩᱥᱠᱤᱞ ᱚᱠᱛᱚ ᱨᱮᱜᱮ ᱦᱚᱲ ᱠᱚ ᱠᱮᱴᱮᱡᱚᱜ ᱠᱟᱱᱟ, ᱟᱨ ᱠᱚ ᱠᱮᱴᱮᱡ ᱞᱮᱱᱠᱷᱟᱱ ᱡᱟᱦᱟᱸ ᱞᱮᱠᱟᱱ ᱢᱩᱥᱠᱤᱞ ᱜᱮ ᱦᱮᱡ ᱦᱚᱪᱚᱣᱟᱱ, ᱚᱱᱟ ᱠᱚ ᱟᱣᱥᱟᱱ ᱮᱫᱟ᱾ ᱟᱨ ᱟᱣᱥᱟᱱ ᱞᱮᱱᱠᱷᱟᱡ ᱵᱚᱭᱦᱟ, ᱚᱱᱟ ᱠᱷᱚᱡ ᱞᱟᱦᱟ ᱥᱮᱫ ᱪᱟᱞᱟᱜ ᱫᱚ ᱵᱟᱵᱚᱱ ᱠᱩᱨᱩᱢᱩᱴᱩᱭᱟ᱾ ᱟᱫᱚ ᱤᱧ ᱫᱚ ᱱᱤᱱᱟᱹᱜ ᱜᱤᱧ ᱢᱮᱱᱟ ᱵᱚᱭᱦᱟ, ᱡᱮ ᱟᱭᱳ ᱟᱨ ᱵᱟᱵᱟ ᱛᱟᱹᱠᱤᱱ ᱡᱟᱦᱟᱸ ᱛᱤᱱᱟᱹᱜ ᱜᱮ ᱵᱟᱝ ᱫᱷᱚᱱ ᱫᱚᱣᱞᱚᱛ ᱴᱟᱠᱟ ᱯᱚᱭᱥᱟ ᱠᱤᱱ ᱫᱚᱦᱚ ᱟᱠᱟᱫ, ᱢᱮᱱᱠᱷᱟᱱ ᱫᱟᱨᱮ ᱯᱟᱞᱦᱟ ᱛᱟᱱᱤᱡ ᱞᱮᱠᱟ ᱫᱚ ᱟᱞᱚᱢ ᱠᱷᱚᱨᱪᱟ ᱜᱤᱰᱤ ᱠᱟᱜᱼᱟ᱾ ᱪᱮᱫᱟᱜ ᱥᱮ ᱮᱱᱛᱮᱫ ᱟᱨ ᱵᱟᱝᱠᱷᱟᱱ ᱦᱤᱡᱩᱜ ᱠᱟᱱ ᱫᱤᱱ ᱟᱢ ᱪᱮᱫ ᱞᱮᱠᱟᱢ ᱟᱵᱟᱲ ᱠᱟᱱ ᱛᱟᱦᱮᱱᱟ ᱵᱟᱝ, ᱟᱢᱨᱮᱱ ᱜᱤᱫᱽᱨᱟᱹ ᱦᱚᱸ ᱚᱱᱠᱟ ᱜᱮᱭ ᱟᱵᱟᱲᱟ᱾ ᱟᱨ ᱩᱱ ᱥᱚᱢᱚᱭ ᱡᱩᱫᱤ ᱵᱟᱢ ᱧᱟᱢ ᱫᱟᱲᱮᱣᱟᱭᱟ ᱵᱚᱭᱦᱟ, ᱛᱚᱵᱮ ᱠᱷᱟᱱ ᱵᱩᱡᱽ ᱠᱟᱜ ᱢᱮ, ᱩᱸᱴ ᱨᱮ ᱫᱮᱡᱚᱜ ᱦᱩᱭᱩᱜ ᱛᱟᱭᱟ᱾ ᱚᱱᱟᱛᱤᱧ ᱢᱮᱱᱟ ᱵᱚᱭᱦᱟ, ᱡᱮ ᱟᱭᱳ ᱟᱨ ᱵᱟᱵᱟ ᱛᱟᱹᱠᱤᱱ ᱛᱤᱱᱟᱹᱜ ᱫᱷᱚᱱ ᱫᱚᱣᱞᱚᱛ ᱴᱟᱠᱟ ᱯᱚᱭᱥᱟ ᱠᱤᱱ ᱠᱟᱢᱟᱣ ᱞᱮᱜᱼᱟ ᱵᱟᱝ, ᱚᱱᱟ ᱠᱷᱚᱡ ᱡᱟᱹᱥᱛᱤ ᱠᱟᱢᱟᱣ ᱨᱮᱭᱟᱜ ᱟᱢ ᱠᱩᱨᱩᱢᱩᱴᱩᱭ ᱢᱮ᱾ ᱢᱟᱱᱮ ᱠᱚᱢ ᱥᱮᱫ ᱫᱚ ᱟᱞᱚᱢ ᱦᱩᱫᱤᱥᱟ, ᱡᱟᱹᱥᱛᱤ ᱥᱮᱫ ᱜᱮ ᱦᱩᱫᱤᱥ ᱢᱮ᱾ ᱵᱚᱭᱦᱟ, ᱱᱚᱣᱟ ᱥᱚᱝᱥᱟᱨ ᱨᱮ ᱢᱟᱱᱣᱟ ᱥᱟᱱᱟᱢᱟᱜ ᱠᱚ ᱠᱟᱹᱢᱤ ᱫᱟᱲᱮᱭᱟᱜᱼᱟ, ᱢᱤᱫ ᱫᱷᱟᱣ ᱢᱚᱱᱮ ᱠᱚ ᱠᱮᱴᱮᱡ ᱞᱮᱠᱷᱟᱡ ᱥᱟᱱᱟᱢᱟᱜ ᱠᱚ ᱦᱟᱹᱥᱤᱞ ᱫᱟᱲᱮᱭᱟᱜᱼᱟ᱾ ᱪᱮᱫ ᱦᱚᱸ ᱤᱢᱯᱚᱥᱤᱵᱚᱞ ᱵᱟᱹᱱᱩᱜᱼᱟ ᱱᱚᱣᱟ ᱥᱚᱝᱥᱟᱨ ᱨᱮ᱾ ᱚᱱᱟᱛᱤᱧ ᱢᱮᱱᱟ ᱵᱚᱭᱦᱟ, ᱟᱢ ᱫᱚ ᱦᱩᱰᱤᱧ ᱤᱧ ᱫᱚ ᱢᱟᱨᱟᱝ ᱟᱞᱚᱢ ᱢᱚᱱᱮᱭᱟ, ᱟᱢ ᱫᱚ ᱦᱩᱰᱤᱧ ᱤᱧ ᱫᱚ ᱢᱟᱨᱟᱝ ᱟᱞᱚᱢ ᱢᱚᱱᱮᱭᱟ, ᱵᱟᱥᱠᱮ ᱫᱟᱠᱟ ᱯᱟᱞᱣᱟ ᱨᱮᱦᱚᱸ ᱟᱹᱰᱤ ᱱᱟᱯᱟᱭᱟ᱾ ᱦᱚᱲ ᱠᱚᱣᱟᱜ ᱧᱮᱞᱛᱮ ᱵᱚᱭᱦᱟ ᱟᱢ ᱫᱚ ᱟᱞᱚᱢ ᱟᱥᱚᱜᱼᱟ, ᱦᱚᱲ ᱠᱚᱣᱟᱜ ᱧᱮᱞᱛᱮ ᱵᱚᱭᱦᱟ ᱟᱢ ᱫᱚ ᱟᱞᱚᱢ ᱟᱥᱚᱜᱼᱟ, ᱦᱤᱡᱩᱜ ᱠᱟᱱ ᱫᱤᱱ ᱫᱚ ᱵᱚᱭᱦᱟ ᱠᱩᱨᱩᱢᱩᱴᱩ ᱞᱮᱠᱷᱟᱱᱮᱢ ᱟᱢ ᱦᱚᱸᱢ ᱨᱟᱡᱚᱜᱼᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳ ᱧᱮᱞ ᱠᱟᱛᱮ ᱢᱚᱱᱮ ᱨᱮ ᱛᱷᱚᱲᱟ ᱨᱟᱹᱥᱠᱟᱹᱢ ᱟᱹᱭᱠᱟᱹᱣᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱦᱟᱸᱥᱫᱟ ᱵᱩᱨᱩ ᱱᱤᱭᱟᱹ ᱜᱮ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾